ᱥᱴᱟᱨᱴ ᱵᱮᱱ ᱥᱮ᱾ ᱥᱟᱱᱟᱢ ᱠᱚᱜᱮ ᱡᱚᱦᱟᱨ, ᱡᱚᱛᱚ ᱠᱚᱜᱮ ᱥᱟᱹᱜᱩᱱ ᱥᱮᱛᱟᱜ᱾ ᱟᱥᱟᱭᱟᱹᱧ ᱛᱟᱵᱚᱱ ᱡᱚᱛᱚ ᱠᱚᱜᱮ ᱱᱟᱯᱟᱭ ᱨᱮᱜᱮ ᱢᱮᱱᱟᱜ ᱵᱚᱱᱟ᱾ ᱟᱵᱚᱣᱟᱜ ᱱᱚᱣᱟ ᱜᱚᱲᱚ ᱥᱚᱯᱚᱦᱚᱫ ᱟᱠᱷᱲᱟ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱ᱾ ᱟᱨ ᱛᱮᱦᱮᱧ ᱫᱚ ᱵᱟᱹᱨᱯᱟᱫᱟ ᱨᱮᱜᱮ ᱢᱤᱱᱟᱹᱧᱟ, ᱢᱩᱪᱟᱹᱫ ᱫᱤᱱ ᱠᱟᱱᱟ ᱛᱤᱧ, ᱜᱟᱯᱟ ᱠᱷᱟᱱ ᱫᱚ ᱱᱟᱜ ᱤᱧ ᱨᱩᱣᱟᱹᱲᱟ᱾ ᱟᱫᱚ ᱱᱚᱛᱮ ᱫᱟᱬᱟᱱ ᱞᱮ ᱦᱮᱡ ᱧᱚᱜ ᱞᱮᱱᱟ᱾ ᱟᱫᱚ ᱦᱟᱲᱟᱢᱵᱟ ᱦᱚᱲ ᱵᱟᱨᱭᱟ ᱱᱚᱰᱮ ᱞᱮ ᱧᱟᱢ ᱠᱮᱫ ᱠᱤᱱᱟ᱾ ᱟᱫᱚ ᱠᱤᱪᱷᱤ ᱜᱟᱱ ᱠᱟᱛᱷᱟ ᱵᱚᱱ, ᱠᱩᱠᱞᱤ ᱵᱚᱱ ᱫᱚᱦᱚᱭᱟ, ᱪᱮᱫ ᱞᱮᱠᱟ? ᱦᱳᱭ, ᱫᱚᱦᱚ ᱡᱚᱝ ᱟᱨ ᱡᱟᱦᱟᱸ ᱠᱚ ᱟᱵᱚ ᱵᱟᱵᱚᱱ ᱵᱟᱲᱟᱭᱟ, ᱯᱟᱞᱮᱫ ᱪᱚᱝ ᱟᱹᱠᱤᱱ ᱠᱤᱱ ᱵᱟᱲᱟᱭ ᱠᱟᱜ ᱜᱮᱭᱟ, ᱟᱫᱚ ᱚᱱᱟ ᱠᱟᱛᱷᱟ ᱠᱚᱜᱮ ᱱᱟᱜ ᱠᱩᱠᱞᱤ ᱵᱚᱱ ᱫᱚᱦᱚᱭᱟ᱾ ᱠᱤᱪᱷᱤ ᱠᱤᱪᱷᱤ ᱠᱟᱛᱷᱟ ᱟᱵᱚ ᱦᱚᱸᱵᱚᱱ ᱟᱸᱡᱚᱢᱟ ᱟᱨ ᱵᱚᱱ ᱵᱟᱲᱟᱭᱟ᱾ ᱛᱚ ᱴᱷᱤᱠ ᱜᱮᱭᱟ, ᱫᱮᱞᱟ, ᱚᱠᱛᱚ ᱠᱚ ᱵᱟᱝ ᱵᱤᱞᱚᱢ ᱠᱟᱛᱮᱫ ᱟᱹᱞᱤᱧ ᱠᱩᱠᱞᱤ ᱞᱤᱧ ᱫᱚᱦᱚᱭᱟ᱾ ᱟᱨ ᱟᱵᱚᱣᱟᱜ ᱠᱩᱠᱞᱤ ᱡᱟᱦᱟᱸ ᱟᱹᱞᱤᱧ ᱞᱤᱧ ᱫᱚᱦᱚᱭᱟ ᱱᱟᱜ, ᱚᱱᱟ ᱠᱚᱫᱚ ᱯᱨᱟᱭ ᱫᱷᱟᱨᱟ ᱜᱮ ᱱᱟᱜ ᱵᱟᱵᱚᱱ ᱵᱟᱲᱟᱭᱟ᱾ ᱟᱹᱞᱤᱧ ᱦᱚᱸ ᱵᱟᱝ, ᱪᱮ ᱟᱯᱮ ᱦᱚᱸ ᱵᱟᱯᱮ ᱵᱟᱲᱟᱭ ᱜᱮᱭᱟ ᱱᱟᱜ᱾ ᱡᱟᱦᱟᱸᱭ ᱠᱚᱯᱮ ᱵᱟᱲᱟᱭᱟ, ᱱᱤᱦᱟᱹᱛ ᱱᱟᱜ ᱠᱚᱢᱮᱱᱴ ᱛᱮᱯᱮ ᱞᱟᱹᱭ ᱜᱮᱭᱟ᱾ ᱛᱚ ᱚᱱᱟ ᱵᱷᱤᱛᱤᱨ ᱠᱷᱚᱱ ᱠᱤᱪᱷᱩ ᱜᱟᱱ ᱠᱩᱠᱞᱤ ᱟᱹᱞᱤᱧᱟᱜ ᱢᱮᱱᱟᱜ ᱜᱮᱭᱟ, ᱡᱟᱦᱟᱸ ᱪᱮ ᱱᱤᱛᱚᱜ ᱫᱷᱟᱹᱵᱤᱡ ᱛᱮ ᱠᱞᱤᱭᱟᱨ ᱵᱟᱭ ᱦᱩᱭ ᱠᱟᱱᱟ, ᱱᱤᱛᱚᱜ ᱫᱷᱟᱹᱵᱤᱡ ᱛᱮ ᱚᱱᱟ ᱨᱮᱱᱟᱜ ᱮᱱᱥᱚᱨ ᱵᱟᱹᱞᱤᱧ ᱧᱟᱢ ᱨᱩᱣᱟᱹᱲ ᱟᱠᱟᱫᱼᱟ᱾ ᱚᱱᱟ ᱠᱟᱛᱷᱟ ᱠᱚᱨᱮᱱᱟᱜ ᱠᱩᱠᱞᱤ ᱞᱤᱧ ᱫᱚᱦᱚᱭᱟ᱾ ᱟᱨ ᱱᱤᱦᱟᱹᱛ ᱜᱮ ᱟᱯᱮ ᱱᱚᱣᱟ ᱵᱷᱤᱰᱤᱭᱳ ᱨᱮ ᱡᱩᱲᱟᱹᱣ ᱛᱟᱦᱮᱱ ᱯᱮ, ᱢᱩᱪᱟᱹᱫ ᱨᱮ ᱠᱚᱢᱮᱱᱴ ᱛᱮ ᱞᱟᱹᱭ ᱯᱮ ᱱᱚᱣᱟ ᱵᱷᱤᱰᱤᱭᱳ ᱛᱤᱱᱟᱹᱜ ᱡᱳᱨ ᱟᱯᱮ ᱯᱮ ᱠᱩᱥᱤᱭᱟᱫᱟ, ᱛᱤᱱᱟᱹᱜ ᱡᱳᱨ ᱟᱯᱮ ᱯᱮ ᱵᱟᱯᱮ ᱠᱩᱥᱤᱭᱟᱫᱟ ᱱᱟᱜ᱾ ᱛᱚ ᱴᱷᱤᱠ ᱜᱮᱭᱟ, ᱟᱹᱞᱤᱧ ᱚᱱᱟ ᱜᱮᱞᱤᱧ ᱠᱩᱞᱤ ᱯᱮᱱᱟ ᱱᱟᱦᱟᱜ᱾ ᱱᱩᱠᱩ ᱡᱟᱦᱟᱸ ᱵᱚᱱ ᱢᱮᱱᱮᱫᱼᱟ ᱵᱟᱹᱲᱤᱡ ᱵᱚᱸᱜᱟ ᱢᱮᱱᱛᱮ, ᱩᱱᱠᱩ ᱠᱚᱫᱚ ᱥᱮᱫᱟᱭ ᱫᱚᱠᱚ ᱛᱟᱦᱮᱸ ᱞᱮᱱᱟ ᱪᱮ ᱱᱚᱣᱟ ᱫᱚ ᱢᱮᱱ ᱪᱟᱞ ᱠᱟᱛᱷᱟ ᱠᱟᱱ ᱜᱮᱭᱟ? ᱛᱟᱦᱮᱸ ᱜᱮᱭᱟ ᱠᱚ᱾ ᱛᱟᱦᱮᱸ ᱠᱟᱱ ᱜᱮᱭᱟ ᱠᱚ᱾ ᱟᱪᱪᱷᱟ, ᱟᱨ ᱩᱱᱠᱩ ᱡᱟᱦᱟᱸᱭ ᱵᱚᱸᱜᱟ ᱠᱚᱵᱚᱱ ᱢᱮᱛᱟ ᱠᱚ ᱠᱟᱱᱟ, ᱠᱤᱥᱟᱹᱬ ᱵᱚᱸᱜᱟ ᱠᱚᱫᱚ, ᱩᱱᱠᱩ ᱠᱚᱣᱟᱜ ᱵᱤᱥᱚᱭ ᱛᱮᱫᱚ ᱵᱤᱱ ᱵᱟᱲᱟᱭ ᱜᱮᱭᱟ? ᱩᱱᱠᱩᱣᱟᱜ ᱫᱚ ᱚᱱᱠᱟ ᱵᱟᱲᱟᱭᱟ, ᱚᱠᱚᱭ ᱫᱚᱦᱚ ᱠᱟᱜ ᱠᱚᱣᱟ, ᱩᱱᱠᱩ ᱥᱮ ᱦᱟᱸᱜ ᱠᱚ ᱵᱟᱲᱟᱭᱟ᱾ ᱦᱳᱭ, ᱚᱱᱟ ᱠᱟᱛᱷᱟ᱾ ᱟᱫᱚ ᱚᱱᱠᱟ ᱡᱟᱦᱟᱸ ᱠᱚ ᱢᱮᱱᱟᱠᱚ, ᱩᱱᱠᱩ ᱫᱚ ᱚᱲᱟᱜ ᱨᱮᱜᱮ ᱠᱚ ᱫᱚᱦᱚ ᱠᱚᱣᱟ, ᱚᱠᱟ ᱠᱚᱨᱮ ᱠᱷᱚᱱ ᱠᱚ ᱧᱟᱢ ᱟᱹᱜᱩ ᱠᱚᱣᱟ᱾ ᱥᱟᱹᱨᱤ ᱛᱮᱜᱮ ᱛᱟᱦᱮᱸᱫ ᱩᱱᱠᱩ ᱫᱚ ᱚᱱᱠᱟ ᱠᱚ ᱢᱮᱱ ᱜᱮᱭᱟ ᱪᱮ ᱚᱱᱟ ᱫᱚ ᱱᱮᱛᱟᱨ ᱜᱮ ᱠᱟᱛᱷᱟ ᱠᱚ ᱚᱰᱚᱠᱮᱜᱼᱟ? ᱯᱟᱹᱦᱤᱞ ᱥᱮᱫᱟᱭ ᱫᱚ ᱢᱟᱜ ᱧᱟᱢ ᱵᱚᱸᱜᱟ ᱛᱟᱠᱚ ᱥᱮ᱾ ᱦᱳᱭ, ᱦᱳᱭ, ᱦᱳᱭ᱾ ᱟᱫᱚ ᱩᱱᱠᱩ ᱢᱟᱠᱚ ᱢᱮᱱᱟ ᱚᱲᱟᱜ ᱨᱮᱜᱮ ᱠᱚ ᱛᱟᱦᱮᱱᱟ, ᱟᱨ ᱡᱟᱦᱟᱸ ᱚᱲᱟᱜ ᱨᱮᱠᱚ ᱛᱟᱦᱮᱱᱟ, ᱚᱱᱠᱟ ᱚᱱᱟ ᱚᱲᱟᱜ ᱨᱮᱱ ᱫᱚ ᱠᱚᱲᱟ ᱜᱤᱫᱽᱨᱟᱹ ᱠᱚ ᱵᱟᱠᱚ ᱦᱩᱭᱩᱜᱼᱟ ᱢᱮᱱᱛᱮ᱾ ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱦᱳᱭ, ᱦᱳᱭ᱾ ᱟᱫᱚ ᱠᱚᱲᱟ ᱜᱤᱫᱽᱨᱟᱹ ᱵᱟᱝ ᱦᱩᱭᱩᱜ ᱫᱚ ᱱᱟᱦᱟᱜ ᱪᱮᱫ? ᱠᱚᱲᱟ ᱜᱤᱫᱽᱨᱟᱹ ᱵᱟᱠᱚ ᱦᱩᱭᱩᱜᱼᱟ ᱪᱮ ᱠᱚᱲᱟ ᱜᱤᱫᱽᱨᱟᱹ ᱦᱩᱭᱩᱜ, ᱢᱟᱱᱮ ᱞᱟᱡ ᱨᱮ ᱛᱟᱦᱮᱸ ᱛᱩᱞᱩᱡ ᱜᱮᱠᱚ ᱡᱚᱢ ᱠᱚᱣᱟ? ᱦᱮᱸ, ᱠᱚᱲᱟ ᱜᱤᱫᱽᱨᱟᱹ ᱜᱮ ᱦᱩᱭ ᱠᱟᱱᱟ ᱢᱮᱱᱠᱷᱟᱱ ᱫᱚ ᱜᱩᱡᱩᱜᱼᱟᱭ᱾ ᱜᱩᱡᱩᱜᱼᱟᱭ᱾ ᱦᱳᱭ᱾ ᱟᱪᱪᱷᱟ, ᱢᱟᱱᱮ ᱱᱚᱣᱟ ᱟᱸᱡᱚᱢ ᱠᱟᱛᱮ ᱚᱱᱠᱟ ᱞᱤᱧ ᱵᱩᱡᱷᱟᱹᱣᱮᱫᱼᱟ ᱡᱮ ᱵᱟᱝ, ᱡᱩᱫᱤ ᱠᱚᱲᱟ ᱜᱤᱫᱽᱨᱟᱹ ᱦᱩᱭ ᱠᱟᱛᱮ ᱨᱮ ᱜᱩᱡᱩᱜ ᱠᱟᱱᱟ, ᱟᱠᱚ ᱫᱚ ᱚᱱᱟ ᱠᱚ ᱪᱟᱦᱟᱜᱼᱟ ᱡᱮ ᱵᱟᱝ, ᱱᱩᱭ ᱦᱚᱲ ᱤᱧ ᱟᱹᱜᱩ ᱟᱠᱟᱫᱤᱧᱟ, ᱢᱟᱱᱮ ᱱᱩᱭ ᱦᱚᱲ ᱵᱚᱸᱜᱟ ᱯᱚᱨᱮ ᱫᱚ ᱤᱧᱤᱧ ᱨᱟᱡᱟᱜ ᱢᱟ, ᱟᱡᱤᱡ ᱜᱤᱫᱽᱨᱟᱹ ᱫᱚ ᱤᱧ ᱫᱚ ᱟᱞᱚᱭ ᱥᱟᱥᱚᱱᱤᱧ ᱢᱟ, ᱚᱱᱟ ᱞᱮᱠᱟ ᱪᱮ ᱚᱠᱟ ᱞᱮᱠᱟ ᱱᱟᱦᱟᱜ? ᱪᱮᱫ ᱞᱟᱹᱜᱤᱫ ᱠᱚ ᱜᱩᱡᱩᱜᱼᱟ, ᱪᱮᱫᱟᱜ? ᱚᱱᱟ ᱫᱚ ᱟᱠᱚᱨᱮᱱ ᱵᱚᱸᱜᱟ ᱠᱟᱹᱴᱤᱡ ᱪᱩᱞᱩᱝ ᱵᱟᱠᱚ ᱠᱩᱥᱤᱭᱟᱠᱚ ᱥᱮ, ᱢᱟᱱᱮ ᱩᱱᱠᱩ ᱜᱤᱫᱽᱨᱟᱹᱴᱟ᱾ ᱦᱳᱭ, ᱦᱳᱭ, ᱚᱱᱮ ᱚᱱᱟ ᱜᱮᱞᱤᱧ ᱢᱮᱱᱮᱫᱼᱟ᱾ ᱡᱟᱦᱟᱸᱭ ᱟᱹᱜᱩ ᱟᱠᱟᱫᱮᱭᱟ, ᱩᱱᱤ ᱢᱟᱭ ᱠᱩᱥᱤᱭᱟᱭ ᱠᱟᱱ ᱜᱮᱭᱟ ᱱᱟᱜ᱾ ᱩᱱᱤ ᱵᱚᱸᱜᱟ ᱯᱚᱨᱮ, ᱩᱱᱤ ᱜᱚᱡ ᱯᱚᱨᱮ ᱱᱟᱜ ᱟᱡᱤᱡ ᱜᱤᱫᱽᱨᱟᱹ ᱛᱮᱫ ᱚᱠᱟ ᱞᱮᱠᱟᱭ ᱫᱚᱦᱚᱭᱟ, ᱥᱟᱥᱚᱱᱮᱭᱟ, ᱚᱱᱟ ᱵᱟᱠᱚ ᱠᱩᱥᱤᱭᱟᱜᱼᱟ᱾ ᱚᱱᱟ ᱜᱮ ᱵᱟᱠᱚ ᱠᱩᱥᱤᱭᱟᱜᱼᱟ᱾ ᱟᱪᱪᱷᱟ᱾ ᱦᱳᱭ, ᱦᱳᱭ, ᱚᱱᱟ ᱠᱟᱛᱷᱟ ᱜᱮ ᱟᱹᱞᱤᱧ ᱦᱚᱸ ᱚᱱᱠᱟ ᱜᱮᱞᱤᱧ ᱵᱩᱡᱷᱟᱹᱣᱮᱫ ᱛᱟᱦᱮᱸᱫ᱾ ᱟᱨ ᱱᱩᱠᱩ ᱡᱟᱦᱟᱸᱭ ᱱᱟᱦᱟᱜ ᱰᱟᱹᱱ ᱠᱚᱵᱚᱱ ᱢᱮᱛᱟ ᱠᱚ ᱠᱟᱱᱟ ᱱᱟᱦᱟᱜ, ᱡᱟᱦᱟᱸᱭ ᱦᱚᱨ ᱵᱤᱨ ᱠᱚᱨᱮ ᱠᱚ ᱮᱥᱮᱫᱮᱫ ᱠᱚᱣᱟ ᱦᱚᱲ ᱠᱚ, ᱢᱮᱱᱮᱫᱼᱟ ᱠᱚ ᱟᱡᱟᱨ ᱵᱮᱢᱟᱨ ᱛᱮᱠᱚ ᱜᱩᱡᱩᱜ ᱠᱟᱱᱟ ᱦᱚᱲ ᱠᱚ, ᱩᱱᱠᱩ ᱠᱚᱦᱚᱸ ᱚᱱᱟ ᱠᱚᱦᱚᱸ ᱥᱟᱹᱨᱤ ᱠᱟᱛᱷᱟ ᱜᱮ, ᱛᱤᱱᱟᱹᱜ ᱡᱳᱨ ᱟᱹᱛᱩ ᱫᱤᱥᱚᱢ ᱠᱚᱨᱮ ᱚᱱᱟ ᱢᱟ ᱱᱮᱛᱟᱨ ᱢᱮᱱᱟᱜ ᱜᱮᱭᱟ ᱠᱚ ᱢᱮᱱᱟ᱾ ᱱᱮᱛᱟᱨ ᱫᱚ ᱠᱚᱢ ᱤᱫᱤᱭᱮᱱ ᱜᱮᱭᱟ᱾ ᱵᱟᱝ, ᱪᱟᱹᱞᱩ ᱟᱠᱟᱱ ᱜᱮᱭᱟ, ᱪᱟᱹᱞᱩ ᱟᱠᱟᱱ ᱜᱮᱭᱟ᱾ ᱛᱚᱵᱮ ᱠᱚᱢ ᱧᱚᱜ ᱟᱠᱟᱱᱟ᱾ ᱦᱳᱭ, ᱦᱳᱭ᱾ ᱟᱪᱪᱷᱟ, ᱱᱩᱠᱩ ᱡᱮ ᱠᱤᱥᱟᱹᱬ ᱵᱚᱸᱜᱟ, ᱠᱤᱥᱟᱹᱬ ᱵᱚᱸᱜᱟ ᱫᱚᱠᱚ ᱠᱷᱟᱨᱟᱯ, ᱢᱟᱱᱮ ᱟᱵᱚ ᱦᱤᱥᱟᱹᱵ ᱫᱚ ᱱᱟᱜ ᱵᱮᱥ ᱜᱮᱭᱟ ᱠᱚ ᱪᱮ ᱠᱷᱟᱨᱟᱯ ᱜᱮᱭᱟ ᱠᱚ? ᱢᱟᱱᱮ ᱚᱲᱟᱜ ᱨᱮᱵᱚᱱ ᱫᱚᱦᱚ ᱠᱚ ᱠᱷᱟᱱ ᱫᱚ᱾ ᱠᱤᱥᱟᱹᱬ ᱵᱚᱸᱜᱟ ᱫᱚ ᱚᱠᱚᱭ ᱟᱹᱥᱩᱞᱮᱫᱟ, ᱩᱱᱤ ᱫᱚ ᱦᱚᱲ ᱴᱷᱮᱱᱮ ᱵᱷᱮᱡᱟ ᱠᱚᱣᱟ᱾ ᱟᱪᱪᱷᱟ᱾ ᱢᱟᱱᱮ ᱮᱴᱟᱜ ᱦᱚᱲ ᱴᱷᱮᱱ᱾ ᱦᱳᱭ᱾ ᱩᱱᱤ ᱫᱚ ᱮᱴᱟᱜ ᱦᱚᱲ ᱴᱷᱮᱱ ᱫᱚ ᱤᱭᱟᱹ, ᱢᱟᱱᱮ ᱟᱡ ᱜᱚᱡ ᱦᱚᱪᱚ ᱠᱚᱣᱟ ᱟᱫᱚ᱾ ᱟᱪᱪᱷᱟ, ᱟᱪᱪᱷᱟ᱾ ᱟᱪᱪᱷᱟ, ᱱᱩᱠᱩ ᱨᱟᱲᱟ ᱠᱚᱨᱮ ᱠᱷᱟᱣᱟ ᱠᱚᱣᱟ, ᱦᱟᱱᱟ ᱱᱟᱣᱟ᱾ ᱚ, ᱟᱨ ᱩᱱᱠᱩ ᱱᱟᱡᱚᱢ ᱢᱮᱱᱛᱮ ᱠᱚ ᱢᱮᱛᱟ ᱠᱚᱣᱟ, ᱟᱹᱵᱤᱱ ᱵᱤᱱ ᱟᱸᱡᱚᱢ ᱟᱠᱟᱫ ᱠᱚᱣᱟ? ᱱᱟᱡᱚᱢ ᱠᱚ? ᱪᱮ ᱵᱟᱹᱵᱤᱱ ᱟᱸᱡᱚᱢ ᱟᱠᱟᱫᱼᱟ? ᱵᱟᱹᱵᱤᱱ ᱟᱸᱡᱚᱢ ᱟᱠᱟᱫᱼᱟ? ᱵᱟᱝ, ᱦᱳᱭ, ᱚᱱᱟ ᱟᱞᱮ ᱚᱱᱛᱮ ᱩᱱᱠᱩ ᱠᱚ ᱱᱟᱡᱚᱢ ᱢᱮᱱᱛᱮ ᱠᱚ ᱢᱮᱱᱟ᱾ ᱟᱨ ᱟᱹᱞᱤᱧ ᱟᱸᱡᱚᱢ ᱦᱤᱥᱟᱹᱵ ᱛᱮ ᱩᱱᱠᱩ ᱠᱚᱫᱚ ᱠᱚ ᱢᱮᱱᱟ ᱡᱟᱦᱟᱸᱭ ᱠᱚ ᱠᱩᱲᱤ ᱠᱚ ᱱᱟᱜ, ᱰᱟᱺᱜᱩᱣᱟᱹ ᱠᱩᱲᱤ ᱠᱚ, ᱩᱱᱠᱩ ᱡᱟᱦᱟᱸᱭ ᱚᱱᱟ ᱵᱤᱫᱽᱭᱟ ᱠᱚ ᱪᱮᱫ ᱠᱟᱜᱼᱟ ᱱᱟᱜ, ᱩᱱᱠᱩ ᱜᱮ ᱱᱟᱡᱚᱢ ᱠᱚ ᱵᱮᱱᱟᱜ ᱠᱚ ᱢᱮᱱᱟ᱾ ᱟᱨ ᱟᱹᱞᱤᱧ ᱢᱟ ᱧᱮᱞ ᱦᱚᱸ ᱵᱟᱹᱞᱤᱧ ᱧᱮᱞ ᱟᱠᱟᱫ ᱠᱚᱣᱟ, ᱡᱟᱦᱟᱸ ᱞᱤᱧ ᱟᱸᱡᱚᱢ ᱟᱠᱟᱫᱼᱟ, ᱩᱱᱠᱩ ᱫᱚ ᱛᱤ ᱞᱟᱛᱟᱨ ᱟᱛᱮᱫ ᱡᱟᱸᱜᱟ ᱪᱮᱛᱟᱱ ᱟᱛᱮᱫ ᱠᱚ ᱛᱟᱲᱟᱢᱟ ᱠᱚ ᱢᱮᱱᱟ᱾ ᱚ, ᱩᱱᱠᱩ ᱫᱚ ᱪᱤᱞᱤ ᱠᱚ ᱢᱮᱛᱟ ᱠᱚᱣᱟ? ᱩᱱᱠᱩ ᱢᱟ ᱦᱳᱭ ᱰᱟᱹᱦᱲᱤ ᱵᱚᱸᱜᱟ ᱜᱮ ᱡᱮ᱾ ᱦᱳᱭ, ᱰᱟᱹᱦᱲᱤ ᱵᱚᱸᱜᱟ ᱜᱮ᱾ ᱟᱫᱚ ᱟᱞᱮ ᱥᱮᱫ ᱫᱚ ᱚᱱᱠᱟ ᱱᱟᱜ ᱠᱚ ᱢᱮᱛᱟ ᱠᱚᱣᱟ, ᱱᱟᱡᱚᱢ ᱢᱮᱱᱛᱮ᱾ ᱦᱳᱭ᱾ ᱰᱟᱹᱦᱲᱤ ᱵᱚᱸᱜᱟ ᱜᱮ᱾ ᱦᱳᱭ᱾ ᱴᱷᱤᱠ ᱜᱮᱢ ᱞᱟᱹᱭᱮᱫᱼᱟ᱾ ᱚ, ᱰᱟᱹᱦᱲᱤ ᱵᱚᱸᱜᱟ ᱜᱮ ᱩᱱᱠᱩ ᱜᱮ ᱱᱟᱜ ᱱᱟᱡᱚᱢ ᱠᱚᱠᱚ ᱢᱮᱛᱟ ᱠᱚᱣᱟ᱾ ᱦᱳᱭ᱾ ᱟᱨ ᱩᱱᱠᱩ ᱫᱚ ᱢᱟᱱᱮ ᱢᱤᱢᱤᱫᱴᱟᱝ ᱢᱮᱱᱟᱜ ᱠᱚᱣᱟ ᱱᱩᱠᱩ ᱢᱟᱦᱟᱛᱚ ᱠᱚ, ᱮᱢᱟᱱ ᱠᱚᱫᱚ ᱩᱱᱠᱩ ᱫᱚ ᱤᱭᱟᱹ ᱡᱟᱸᱜᱟ ᱠᱚ ᱪᱮᱛᱟᱱ ᱛᱟᱠᱚ, ᱵᱚᱦᱚᱜ ᱥᱮᱫ ᱛᱮ ᱱᱚᱝᱠᱟ ᱠᱚ ᱛᱟᱲᱟᱢ ᱤᱫᱤ᱾ ᱩᱱᱠᱩ ᱨᱮᱱ ᱵᱚᱸᱜᱟ ᱫᱚ? ᱩᱱᱠᱩ ᱨᱮᱱ ᱵᱚᱸᱜᱟ ᱫᱚ᱾ ᱦᱳᱭ᱾ ᱟᱨ ᱟᱵᱚ ᱥᱟᱱᱛᱟᱲ ᱨᱮᱱ ᱫᱚ ᱱᱟᱜ? ᱥᱟᱱᱛᱟᱲ ᱨᱮᱱ ᱫᱚ ᱱᱚᱝᱠᱟ ᱰᱟᱭᱨᱮᱠᱴ ᱠᱚ ᱧᱟᱢᱚᱜ ᱜᱮᱭᱟ᱾ ᱟᱨ ᱢᱤᱫᱴᱤᱡ ᱠᱟᱛᱷᱟ ᱟᱹᱞᱤᱧ ᱚᱱᱟ ᱵᱟᱹᱞᱤᱧ ᱴᱷᱤᱠᱟᱹ ᱫᱟᱲᱮᱭᱟᱜᱼᱟ, ᱡᱟᱦᱟᱸᱭ ᱚᱡᱷᱟ ᱠᱚᱵᱚᱱ ᱛᱟᱦᱮᱱ ᱠᱟᱱᱟ ᱱᱟᱜ, ᱡᱟᱦᱟᱸᱭ ᱚᱡᱷᱟ ᱠᱚᱵᱚᱱ ᱪᱮᱫ ᱟᱠᱟᱫᱼᱟ, ᱟᱠᱚ ᱡᱩᱫᱤ ᱱᱟᱜ ᱩᱱᱟᱹᱜ ᱠᱟᱛᱷᱟ ᱠᱚ ᱞᱟᱹᱭ ᱫᱟᱲᱮᱭᱟᱜ ᱠᱟᱱᱟ ᱪᱮ ᱵᱟᱝ ᱜᱮ, ᱡᱟᱦᱟᱱᱟᱜ ᱡᱤᱱᱤᱥ ᱛᱮᱫ ᱜᱮ, ᱵᱩᱜᱤ ᱵᱟᱹᱲᱤᱡ ᱡᱟᱦᱟᱱᱟᱜ ᱜᱮ ᱦᱩᱭᱩᱜ ᱠᱟᱱᱟ, ᱟᱠᱚ ᱠᱚ ᱴᱷᱤᱠᱟᱹ ᱫᱟᱲᱮᱭᱟᱜ ᱠᱟᱱᱟ ᱪᱮ ᱵᱟᱝ ᱱᱚᱣᱟ ᱡᱤᱱᱤᱥ ᱛᱮᱫ ᱱᱚᱝᱠᱟ ᱦᱩᱭ ᱠᱟᱱᱟ, ᱛᱚ ᱴᱷᱟᱹᱣᱠᱟᱹ ᱪᱮᱫᱟᱜ ᱵᱟᱠᱚ ᱞᱟᱹᱭᱟ ᱪᱮ ᱵᱟᱝ ᱟᱯᱮᱭᱟᱜ ᱡᱤᱱᱤᱥ ᱛᱮᱫ ᱱᱚᱝᱠᱟ ᱦᱩᱭ ᱠᱟᱱᱟ? ᱢᱟᱱᱮ ᱟᱹᱪᱩᱨ ᱟᱹᱪᱩᱨ ᱛᱮ ᱪᱮᱫᱟᱜ ᱠᱚ ᱞᱟᱹᱭᱟ? ᱟᱠᱚᱣᱟᱜ ᱦᱚᱸ ᱩᱱᱟᱹᱜ ᱵᱚᱛᱚᱨ ᱛᱟᱦᱮᱱ ᱠᱟᱱᱟ᱾ ᱵᱚᱛᱚᱨ ᱢᱮᱱᱟᱜ᱾ ᱵᱚᱛᱚᱨ ᱢᱮᱱᱟᱜ ᱜᱮᱭᱟ᱾ ᱠᱚ ᱫᱚᱦᱚᱭ ᱢᱮᱱᱟᱜᱼᱟ᱾ ᱟᱠᱚ ᱫᱚᱠᱚ ᱫᱚᱦᱚᱭ ᱠᱟᱭᱟ, ᱵᱟᱠᱚ ᱞᱟᱹᱞᱟᱹᱭᱟ᱾ ᱦᱳᱭ, ᱚᱱᱮ ᱚᱱᱟ ᱞᱟᱹᱭ ᱵᱟᱠᱚ ᱞᱟᱹᱭᱟ᱾ ᱟᱹᱞᱤᱧᱟᱜ ᱵᱩᱡᱷᱟᱹᱣ ᱛᱮ ᱟᱠᱚ ᱟᱨ ᱦᱟᱹᱱᱠᱩ ᱵᱚᱸᱜᱟ ᱱᱟᱦᱟᱜ, ᱡᱟᱦᱟᱸᱭ ᱩᱱᱠᱩ ᱰᱟᱹᱱ ᱠᱚᱞᱤᱧ ᱢᱮᱱ ᱠᱚᱣᱟ, ᱟᱠᱚ ᱵᱷᱤᱛᱤᱨ ᱨᱮᱫᱚ ᱯᱟᱞᱮ ᱚᱱᱟ ᱥᱚᱢᱯᱚᱨᱠᱚ ᱫᱚ ᱢᱮᱱᱟᱜ ᱜᱮᱭᱟ᱾ ᱚᱱᱟ ᱫᱚ ᱛᱟᱦᱮᱱ ᱜᱮᱛᱟ ᱠᱚᱣᱟ᱾ ᱛᱟᱦᱮᱱ ᱜᱮᱭᱟ ᱪᱮ? ᱚᱱᱟ ᱜᱮᱞᱤᱧ ᱢᱮᱱᱮᱫᱼᱟ᱾ ᱛᱚ ᱟᱠᱚ ᱴᱷᱟᱹᱣᱠᱟᱹ ᱵᱟᱠᱚ ᱞᱟᱹᱭᱟ, ᱟᱠᱚ ᱚᱱᱠᱟ ᱠᱚ ᱢᱮᱱᱟ, ᱟᱯᱮ ᱜᱳᱥᱴᱤ ᱨᱤᱱᱤᱡ ᱜᱮ ᱢᱤᱫᱴᱤᱡ ᱦᱚᱲ, ᱟᱨ ᱵᱟᱠᱷᱟᱱ ᱟᱯᱮ ᱟᱹᱛᱩ ᱨᱤᱱᱤᱡ ᱜᱮ ᱢᱤᱫᱴᱤᱡ ᱦᱚᱲ, ᱚᱱᱠᱟ ᱠᱚ ᱞᱟᱹᱭᱟ᱾ ᱠᱤᱱᱛᱩ ᱴᱷᱟᱹᱣᱠᱟᱹ ᱵᱟᱝᱟ ᱪᱮ ᱩᱱᱤ ᱟᱡ ᱟᱭᱳ ᱪᱮ ᱦᱟᱹᱱᱤ ᱟᱡ ᱢᱟᱨᱟᱝ ᱟᱭᱳ, ᱚᱱᱟ ᱵᱟᱠᱚ ᱞᱟᱹᱭᱟ ᱱᱟᱦᱟᱜ᱾ ᱴᱷᱟᱹᱣᱠᱟᱹ ᱡᱤᱱᱤᱥ ᱛᱮᱫ ᱵᱟᱠᱚ ᱞᱟᱹᱭᱟ᱾ ᱱᱚᱜᱼᱚ ᱚᱱᱟ ᱜᱮ᱾ ᱢᱟᱱᱮ ᱛᱚᱵᱮ ᱠᱷᱟᱱ ᱴᱷᱟᱹᱣᱠᱟᱹ ᱡᱤᱱᱤᱥ ᱞᱟᱹᱭ ᱞᱮᱠᱷᱟᱱ ᱢᱟ ᱠᱚ ᱜᱚᱡᱮ᱾ ᱦᱳᱭ, ᱜᱩᱡᱩᱜᱼᱟᱭ ᱱᱟᱦᱟᱜ, ᱮᱠᱞᱟᱜᱼᱟᱭ, ᱦᱳᱭ, ᱚᱱᱮ ᱚᱱᱟ ᱠᱟᱛᱷᱟ ᱜᱮ᱾ ᱢᱟᱱᱮ ᱟᱠᱚ ᱫᱚ ᱱᱟᱦᱟᱜ ᱟᱠᱚ ᱠᱟᱱ ᱜᱮᱭᱟ ᱠᱚ, ᱡᱩᱫᱤ ᱦᱚᱸ ᱩᱱᱤ ᱠᱟᱛᱷᱟᱭ ᱵᱟᱲᱟᱭ ᱫᱟᱲᱮᱭᱟᱜ ᱠᱟᱱᱟ, ᱢᱟᱱᱮ ᱟᱠᱚᱣᱟᱜ ᱯᱟᱣᱟᱨ ᱱᱩᱠᱩ ᱟᱠᱚ ᱢᱟᱠᱚ ᱵᱟᱲᱟᱭ ᱠᱟᱱ ᱜᱮᱭᱟ, ᱚᱱᱟ ᱠᱚ ᱦᱚᱸ᱾ ᱢᱟᱱᱮ ᱚᱱᱠᱟ ᱫᱚ ᱱᱟᱦᱟᱜ ᱟᱞᱚᱢ ᱞᱟᱹᱭᱟ᱾ ᱚᱱᱟ ᱦᱤᱥᱟᱹᱵ ᱫᱚ ᱜᱚ, ᱦᱟᱹᱱᱤ ᱫᱚ ᱱᱟᱦᱟᱜ ᱦᱚᱲᱮ ᱠᱷᱟᱨᱟᱯᱮᱫ ᱠᱚᱣᱟ, ᱱᱩᱭ ᱫᱚ ᱱᱟᱦᱟᱜ ᱦᱚᱲᱮ ᱵᱮᱥᱮᱫ ᱠᱚᱣᱟ, ᱚᱱᱟ ᱞᱮᱠᱟᱜ ᱠᱟᱱᱟ ᱠᱤᱱ ᱪᱮ ᱵᱟᱝ? ᱚᱡᱷᱟ ᱫᱚ ᱦᱚᱲᱮ ᱵᱮᱥᱮᱫ ᱠᱚᱣᱟ ᱱᱟᱦᱟᱜ᱾ ᱟᱠᱚ ᱫᱚ ᱱᱟᱦᱟᱜ ᱟᱠᱚ ᱟᱠᱚ ᱫᱷᱟᱨᱟ ᱜᱮ᱾ ᱟᱠᱚ ᱟᱠᱚ ᱜᱮ᱾ ᱫᱚ ᱟᱠᱚ ᱜᱮ᱾ ᱟᱠᱚ ᱜᱮ᱾ ᱟᱨ ᱱᱩᱭ ᱫᱚ ᱱᱟᱦᱟᱜ ᱠᱟᱹᱴᱤᱡ ᱤᱭᱟᱹ ᱦᱚᱲᱮ ᱵᱮᱥ ᱫᱷᱟᱨᱟᱭᱮᱫ ᱠᱚᱣᱟ, ᱟᱨ ᱩᱱᱤ ᱫᱚ ᱟᱫᱚ ᱵᱟᱝᱟ, ᱚᱱᱟ ᱡᱩᱫᱤ ᱚᱡᱷᱟ ᱠᱟᱹᱢᱤ ᱨᱮ ᱢᱤᱫ ᱥᱚᱯᱛᱟᱦᱚ ᱵᱟᱝᱠᱷᱟᱱ 2 ᱥᱚᱯᱛᱟᱦᱚ ᱵᱟᱝᱠᱷᱟᱱ ᱢᱟᱥᱮᱠ ᱜᱟᱱ ᱦᱟᱹᱵᱤᱡ ᱫᱚ ᱵᱟᱧᱪᱟᱣ ᱨᱮᱠᱚ ᱫᱚᱦᱚ ᱠᱚᱣᱟ᱾ ᱦᱳᱭ᱾ ᱛᱟᱯᱚᱨᱮ ᱟᱫᱚ ᱠᱚ ᱜᱩᱡᱩᱜ ᱜᱮᱭᱟ ᱟᱨᱦᱚᱸ᱾ ᱚ᱾ ᱩᱱᱤ ᱮᱱᱛᱮ ᱚᱠᱚᱭ ᱨᱩᱜᱤ ᱦᱟᱸᱜ ᱮᱱᱛᱮ᱾ ᱦᱳᱭ᱾ ᱟᱨ ᱩᱱᱤ ᱜᱩᱡᱩᱜ ᱜᱮᱭᱟ᱾ ᱢᱟᱱᱮ ᱢᱟᱥᱮᱠ ᱜᱟᱱ ᱦᱟᱹᱵᱤᱡ ᱫᱚ ᱵᱮᱥ᱾ ᱦᱮᱸ᱾ ᱟᱪᱪᱷᱟ, ᱤᱭᱟᱹ, ᱟᱪᱪᱷᱟ, ᱰᱟᱹᱦᱲᱤ ᱵᱚᱸᱜᱟ ᱢᱟ, ᱟᱪᱪᱷᱟ, ᱩᱱᱠᱩ ᱢᱟᱠᱚ ᱤᱭᱟᱹ, ᱦᱚᱲ ᱠᱚᱦᱚᱸ ᱠᱚ ᱡᱚᱢᱮᱫ ᱠᱚᱜᱮᱭᱟ᱾ ᱡᱚᱢᱮᱫ ᱠᱚᱜᱮᱭᱟ ᱠᱚ᱾ ᱦᱮᱸ᱾ ᱟᱫᱚ ᱡᱚ, ᱢᱟᱱᱮ, ᱟᱹᱰᱤ ᱠᱚᱥᱴᱚ ᱠᱚᱥᱴᱚ ᱠᱟᱛᱮᱫ ᱦᱟᱸᱜ ᱠᱚ ᱤᱭᱟᱹ ᱠᱚᱣᱟ᱾ ᱦᱟᱹᱱᱤ ᱨᱩᱣᱟᱹᱜᱼᱟᱭ, ᱛᱟᱯᱚᱨᱮ ᱟᱨᱦᱚᱸ ᱵᱮᱥ ᱜᱚᱫᱚᱜᱼᱟᱭ, ᱟᱨᱦᱚᱸ ᱨᱩᱣᱟᱹᱜᱼᱟᱭ᱾ ᱢᱟᱱᱮ, ᱚᱱᱟ ᱫᱚ ᱱᱟᱜ ᱚᱱᱟ ᱫᱚ ᱢᱤᱫᱴᱤᱡ ᱦᱤᱥᱟᱹ ᱠᱟᱱ ᱜᱮᱭᱟ ᱪᱮ? ᱦᱤᱥᱟᱹ ᱜᱮ᱾ ᱦᱤᱥᱟᱹ ᱜᱮ᱾ ᱦᱤᱥᱟᱹ ᱜᱮ᱾ ᱢᱟᱱᱮ, ᱮᱱᱮᱡ ᱮᱱᱮᱡ ᱛᱮ ᱱᱟᱜ ᱠᱚ ᱤᱭᱟᱹᱭᱟ᱾ ᱦᱳᱭ᱾ ᱛᱚ, ᱱᱮᱛᱟᱨ ᱟᱹᱵᱤᱱ ᱯᱟᱞᱮ ᱚᱱᱟ ᱠᱚ ᱵᱟᱹᱵᱤᱱ ᱵᱟᱲᱟᱭ ᱠᱟᱜᱼᱟ, ᱟᱹᱵᱤᱱ ᱢᱟ ᱱᱤᱛᱚᱜ ᱟᱹᱛᱩ ᱫᱤᱥᱚᱢ ᱨᱮ ᱛᱟᱦᱮᱱ ᱠᱟᱱᱟ᱾ ᱱᱮᱛᱟᱨ ᱰᱟᱠᱛᱚᱨ ᱠᱚ ᱚᱱᱟ ᱠᱚ ᱢᱮᱱᱮᱜᱼᱟ᱾ ᱟᱪᱪᱷᱟ, ᱟᱵᱚ ᱡᱩᱫᱤ ᱱᱟᱜ ᱟᱵᱚ ᱵᱚᱱ ᱵᱟᱲᱟᱭ ᱠᱟᱜᱼᱟ ᱪᱮ ᱵᱟᱝᱟ ᱰᱟᱹᱱᱮ ᱡᱚᱢᱮ ᱠᱟᱱᱟ, ᱵᱟᱠᱷᱟᱱ ᱡᱟᱦᱟᱱᱟᱜ ᱜᱮ ᱮᱥᱮᱫ ᱠᱮᱫᱮᱭᱟ, ᱚᱱᱟ ᱢᱟ ᱟᱵᱚ ᱵᱚᱱ ᱵᱟᱲᱟᱭ ᱠᱟᱱᱟ, ᱟᱵᱚ ᱟᱹᱛᱩ ᱫᱤᱥᱚᱢ ᱨᱮᱱ ᱦᱚᱲ ᱠᱟᱱᱟ ᱵᱚᱱ᱾ ᱟᱵᱚ ᱚᱱᱟ ᱠᱟᱛᱷᱟ ᱜᱮ ᱡᱩᱫᱤ ᱱᱟᱜ ᱚᱠᱚᱭ ᱠᱚᱫᱚ ᱱᱟᱜ ᱡᱩᱫᱤ ᱵᱚᱱ ᱪᱟᱹᱠᱨᱤ ᱵᱟᱹᱠᱨᱤ ᱟᱠᱟᱫᱼᱟ, ᱩᱱᱠᱩ ᱫᱚ ᱵᱟᱵᱚᱱ ᱯᱟᱹᱛᱭᱟᱹᱜᱼᱟ ᱪᱮ ᱵᱟᱝ ᱱᱩᱭ ᱚᱡᱷᱟ ᱴᱷᱮᱱ ᱤᱫᱤᱭᱮ ᱠᱷᱟᱱ ᱵᱮᱥᱚᱜᱼᱟ᱾ ᱟᱡ ᱫᱚ ᱢᱤᱫᱴᱤᱡ ᱫᱤᱥᱟᱹ ᱜᱮ ᱧᱮᱞ ᱧᱟᱢᱟ, ᱤᱧ ᱚᱞ ᱟᱠᱟᱫᱼᱟ, ᱰᱟᱠᱛᱚᱨ ᱚᱲᱟᱜ ᱤᱧ ᱤᱫᱤᱭᱟ᱾ ᱚᱱᱟ ᱜᱮ ᱪᱮ ᱵᱟᱝ? ᱰᱟᱠᱛᱚᱨ ᱚᱲᱟᱜ ᱟᱵᱚ ᱵᱚᱱ ᱤᱫᱤᱭᱟ᱾ ᱰᱟᱠᱛᱚᱨ ᱚᱲᱟᱜ ᱥᱮᱱ ᱠᱟᱛᱮ ᱵᱚᱱ ᱢᱮᱛᱟᱭᱟ, "ᱱᱚᱝᱠᱟ ᱱᱚᱝᱠᱟ, ᱤᱱᱟᱹ ᱦᱤᱞᱳᱜ ᱧᱤᱫᱟᱹ ᱛᱟᱦᱞᱮ ᱦᱤᱡᱩᱜ ᱠᱟᱱᱟ ᱟᱨ ᱚᱠᱚᱭ ᱪᱚᱠᱚ ᱮᱥᱮᱫ ᱠᱮᱫᱮᱭᱟ, ᱤᱱᱟᱹ ᱦᱤᱞᱳᱜ ᱮ ᱛᱷᱟᱨ ᱛᱷᱟᱨᱟᱣ ᱮᱱᱟ, ᱵᱟᱠᱷᱟᱱ ᱡᱟᱦᱟᱱᱟᱜ ᱮ ᱪᱮᱠᱟᱭᱮᱱᱟ", ᱚᱱᱟ ᱵᱚᱱ ᱞᱟᱹᱭ ᱟᱫᱮᱭᱟ᱾ ᱰᱟᱠᱛᱚᱨ ᱟᱵᱚᱭ ᱢᱮᱱ ᱨᱩᱣᱟᱹᱲ ᱟᱵᱚᱱ ᱠᱟᱱᱟ, "ᱟᱯᱮ ᱯᱮ ᱧᱮᱞ ᱟᱠᱟᱫᱮᱭᱟ, ᱚᱠᱟ ᱞᱮᱠᱟᱱᱤᱡ ᱠᱟᱱᱟᱭ?" ᱛᱚ ᱟᱵᱚ ᱢᱟ ᱚᱱᱟ ᱞᱟᱹᱭ ᱵᱟᱵᱚᱱ ᱞᱟᱹᱭ ᱫᱟᱲᱮᱭᱟᱜᱼᱟ᱾ ᱪᱮ ᱵᱟᱝ ᱜᱮ? ᱛᱚ ᱰᱟᱠᱛᱚᱨ ᱢᱤᱫᱴᱤᱡ ᱚᱱᱠᱟᱱᱟᱜ ᱤᱭᱟᱹ ᱨᱮ ᱟᱵᱚ ᱤᱭᱟᱹ ᱟᱠᱟᱫ ᱵᱚᱱᱟ, ᱟᱡ ᱫᱚ ᱮᱠᱪᱩᱭᱮᱞᱤ ᱚᱞ ᱯᱟᱲᱦᱟᱣ ᱛᱮ ᱟᱡ ᱫᱚ ᱰᱟᱠᱛᱚᱨ ᱮ ᱵᱮᱱᱟᱣ ᱟᱠᱟᱱᱟ᱾ ᱟᱡ ᱫᱚ ᱡᱟᱦᱟᱸᱭ ᱧᱮᱞᱟ, ᱡᱟᱦᱟᱸᱭ ᱛᱩᱱᱩᱢ ᱧᱟᱢᱟ, ᱚᱱᱟ ᱜᱮ᱾ ᱟᱵᱚ ᱡᱩᱫᱤ ᱠᱩᱞᱤ ᱵᱚᱱᱟ, "ᱟᱯᱮ ᱯᱮ ᱧᱮᱞ ᱟᱠᱟᱫᱮᱭᱟ, ᱚᱠᱟ ᱞᱮᱠᱟᱱᱤᱡ ᱠᱟᱱᱟᱭ, ᱪᱤᱞᱤ ᱯᱮ ᱮᱥᱮᱫ ᱠᱮᱫᱮᱭᱟ?" ᱟᱡ ᱫᱚ ᱟᱵᱚᱣᱟᱜ ᱠᱟᱛᱷᱟ ᱫᱚ ᱯᱩᱨᱟᱹᱯᱩᱨᱤ ᱮᱲᱮ᱾ ᱠᱤᱱᱛᱩ ᱡᱟᱦᱟᱸᱭ ᱟᱹᱛᱩ ᱫᱤᱥᱚᱢ ᱨᱮ ᱛᱟᱦᱮᱸ ᱠᱟᱱᱟᱭ, ᱩᱱᱤ ᱫᱚ ᱚᱱᱟ ᱫᱚ ᱵᱟᱲᱟᱭ ᱟᱠᱟᱫ ᱡᱮ ᱵᱟᱝᱟ, ᱱᱚᱝᱠᱟ ᱫᱚ ᱢᱮᱱᱟᱜ ᱜᱮᱭᱟ᱾ ᱦᱳᱭ, ᱦᱳᱭ᱾ ᱚᱱᱟ ᱠᱟᱛᱷᱟ ᱜᱮ᱾ ᱛᱚ ᱰᱟᱠᱛᱚᱨ ᱚᱱᱟ ᱱᱤᱛᱚᱜ ᱫᱷᱟᱹᱵᱤᱡ ᱛᱮᱠᱚ ᱢᱮᱱᱮᱫᱼᱟ ᱡᱮ ᱵᱟᱝ, ᱟᱯᱮ ᱯᱮ ᱢᱮᱱᱮᱫ ᱫᱚ, ᱟᱯᱮᱭᱤᱡ ᱦᱚᱲ ᱩᱱᱟᱹᱜ ᱧᱤᱫᱟᱹ ᱦᱮᱡ ᱮᱱᱟ, ᱚᱠᱟ ᱨᱮᱠᱚ ᱮᱥᱮᱫ ᱠᱮᱫᱮᱭᱟ, ᱛᱷᱟᱨ ᱛᱷᱟᱨᱟᱣ ᱮᱱᱟ, ᱮᱢᱟᱱ ᱛᱮᱢᱟᱱ, ᱟᱫᱚ ᱟᱯᱮ ᱯᱮ ᱧᱮᱞ ᱟᱠᱟᱫᱮᱭᱟ, ᱟᱞᱮ ᱢᱟ ᱧᱮᱞ ᱦᱚᱸ ᱵᱟᱞᱮ ᱧᱮᱞ ᱟᱠᱟᱫᱮᱭᱟ, ᱟᱨ ᱚᱱᱟ ᱫᱚ ᱞᱟᱹᱭ ᱦᱚᱸ ᱵᱟᱵᱚᱱ ᱞᱟᱹᱭ ᱫᱟᱲᱮᱭᱟᱜᱼᱟ ᱟᱵᱚ ᱫᱚ᱾ ᱟᱡ ᱫᱚ ᱚᱱᱟ ᱡᱟᱦᱟᱸᱭ ᱛᱩᱱᱩᱢ ᱧᱟᱢᱟ, ᱡᱟᱦᱟᱱᱟᱜ ᱟᱡ ᱮ ᱴᱷᱤᱠᱟᱹ ᱧᱟᱢᱟ, ᱚᱱᱮ ᱚᱱᱟ ᱨᱮᱱᱟᱜ ᱜᱮ ᱟᱡ ᱫᱚ ᱨᱟᱱᱮ ᱮᱢᱟ ᱵᱚᱱᱟ, ᱪᱮ ᱨᱟᱱ ᱢᱩᱨᱜᱟᱹᱱ ᱡᱟᱦᱟᱱᱟᱜ ᱜᱮ ᱱᱟᱦᱟᱜ᱾ ᱱᱚᱜᱼᱚ ᱱᱚᱣᱟ ᱠᱟᱛᱷᱟ ᱜᱮ, ᱱᱚᱜᱼᱚ ᱱᱚᱣᱟ ᱡᱤᱱᱤᱥ ᱠᱚ ᱠᱤᱪᱷᱤ ᱜᱟᱱ ᱟᱵᱚᱣᱟᱜ ᱱᱚᱣᱟ ᱥᱚᱢᱟᱡᱽ ᱨᱮ ᱱᱤᱛᱚᱜ ᱪᱟᱹᱞᱩ ᱟᱠᱟᱱᱟ᱾ ᱱᱚᱣᱟ ᱫᱚ ᱦᱤᱥᱟᱹ ᱥᱩᱭᱟᱹ ᱞᱟᱹᱜᱤᱫ ᱛᱮᱜᱮ ᱟᱵᱚ ᱫᱚ ᱵᱟᱵᱚᱱ ᱤᱭᱟᱹ ᱫᱟᱲᱮᱭᱟᱜ ᱠᱟᱱᱟ ᱥᱟᱱᱛᱟᱲ ᱫᱚ᱾ ᱦᱳᱭ, ᱵᱟᱝ, ᱚᱱᱟ ᱦᱤᱥᱟᱹ ᱢᱟ ᱠᱚ ᱛᱟᱦᱮᱱ ᱠᱟᱱ ᱜᱮᱭᱟ᱾ ᱢᱟᱱᱮ ᱚᱠᱚᱭ ᱡᱩᱫᱤ ᱱᱟᱥᱮᱱᱟᱜ ᱪᱮᱛᱟᱱ ᱧᱚᱜ ᱮᱱᱟ, ᱪᱮᱛᱟᱱ ᱧᱚᱜ ᱮᱱᱟ, ᱦᱳᱭ, ᱦᱳᱭ, ᱤᱱᱟᱹ ᱠᱷᱟᱱ ᱫᱚ ᱟᱫᱚ ᱩᱱᱤ ᱫᱚ ᱦᱟᱯᱮ ᱪᱮᱫ ᱞᱮᱠᱟᱛᱮ ᱠᱷᱚᱢᱥᱟ ᱨᱩᱣᱟᱹᱲ ᱦᱩᱭᱩᱜᱼᱟ᱾ ᱦᱳᱭ᱾ ᱵᱟᱝ, ᱟᱹᱞᱤᱧᱟᱜ ᱢᱮᱱ ᱠᱟᱛᱷᱟ ᱫᱚ ᱦᱤᱥᱟᱹ ᱫᱚ ᱱᱟᱜ ᱟᱵᱚᱣᱟᱜ ᱪᱮᱫ ᱞᱟᱹᱜᱤᱫ ᱦᱤᱡᱩᱜ ᱠᱟᱱᱟ? ᱦᱮᱸ, ᱡᱩᱫᱤ ᱦᱚᱸ ᱟᱵᱚ ᱵᱚᱱ ᱧᱮᱞ ᱠᱮᱭᱟ, ᱟᱵᱚ ᱚᱲᱟᱜ ᱨᱮ ᱱᱤᱱᱟᱹᱜ ᱢᱮᱱᱟᱜᱼᱟ ᱠᱩᱲᱟᱹᱣ, ᱮᱴᱟᱜ ᱦᱚᱲ ᱚᱲᱟᱜ ᱟᱵᱚ ᱠᱷᱚᱱ ᱡᱟᱹᱥᱛᱤ ᱠᱩᱲᱟᱹᱜ ᱠᱟᱱᱟᱭ, ᱛᱚ ᱟᱵᱚ ᱫᱚ ᱚᱱᱟ ᱛᱟᱭᱱᱚᱢ ᱨᱮᱱᱟᱜ ᱫᱚ ᱵᱟᱵᱚᱱ ᱧᱮᱞ ᱟᱠᱟᱫ ᱩᱱᱤ ᱦᱚᱲ ᱛᱤᱱᱟᱹᱜ ᱮ ᱪᱷᱩᱴᱟᱹᱣ ᱞᱮᱱᱟ ᱛᱟᱦᱮᱸᱫ᱾ ᱟᱵᱚ ᱡᱟᱦᱟᱸ ᱛᱤᱨᱮ ᱵᱟᱵᱚᱱ ᱠᱟᱹᱢᱤ ᱠᱟᱱᱟ, ᱟᱵᱚ ᱡᱟᱦᱟᱸ ᱛᱤᱨᱮ ᱜᱟᱹᱲᱭᱟᱹ ᱵᱚᱱ ᱛᱟᱦᱮᱱᱟ, ᱩᱱᱤ ᱛᱤᱱᱟᱹᱜ ᱮ ᱪᱷᱩᱴᱟᱹᱣ ᱟᱠᱟᱱᱟ, ᱵᱟᱝ ᱪᱷᱩᱴᱟᱹᱣ ᱛᱮ ᱩᱱᱟᱹᱜ ᱤᱭᱟᱹ ᱟᱠᱟᱱᱟ, ᱩᱱᱟᱹᱜ ᱠᱚᱨᱟᱣ ᱟᱠᱟᱫ, ᱵᱟᱝ ᱪᱮ ᱟᱡ ᱦᱚᱸᱭ ᱪᱷᱩᱴᱟᱹᱣ ᱟᱠᱟᱱᱟ᱾ ᱛᱚ ᱟᱵᱚ ᱜᱮ ᱚᱱᱟ ᱡᱤᱱᱤᱥ ᱛᱮᱫ ᱵᱚᱱ ᱠᱚᱨᱟᱣ ᱠᱟᱱᱟ, ᱟᱵᱚ ᱦᱩᱱᱟᱹᱝ ᱵᱚᱱ ᱪᱷᱩᱴᱟᱹᱣ ᱠᱚᱜ ᱠᱷᱟᱱ, ᱱᱤᱛᱚᱜ ᱟᱵᱚ ᱦᱚᱸ ᱢᱤᱫᱴᱤᱡ ᱵᱮᱥ ᱚᱲᱟᱜ ᱫᱩᱣᱟᱹᱨ ᱛᱟᱦᱮᱸ ᱠᱚᱜᱼᱟ, ᱡᱚᱢ ᱧᱩ ᱵᱮᱥᱟᱜ ᱵᱚᱱ ᱧᱟᱢ ᱠᱮᱭᱟ, ᱵᱮᱥ ᱜᱟᱹᱰᱤ, ᱵᱮᱥ ᱢᱚᱴᱚᱨ, ᱵᱮᱥ ᱡᱚᱛᱚᱣᱟᱜ ᱦᱩᱱᱟᱹᱝ᱾ ᱛᱚ ᱟᱵᱚ ᱚᱱᱟ ᱡᱤᱱᱤᱥ ᱛᱮᱫ ᱵᱟᱵᱚᱱ ᱵᱩᱡᱷᱟᱹᱣ ᱠᱟᱱᱟ, ᱩᱱᱤ ᱵᱚᱱ ᱦᱤᱥᱟᱹ ᱟᱭ ᱠᱟᱱᱟ᱾ ᱟᱵᱚᱣᱟᱜ ᱥᱟᱱᱛᱟᱲ ᱥᱚᱢᱟᱡᱽ ᱨᱮ ᱱᱚᱣᱟ ᱟᱹᱰᱤ ᱰᱷᱮᱨ ᱜᱮ, ᱟᱹᱰᱤ ᱫᱤᱱ ᱠᱷᱚᱱ ᱜᱮ ᱪᱟᱹᱞᱩᱜ ᱠᱟᱱᱟ, ᱟᱨ ᱱᱤᱛᱚᱜ ᱫᱷᱟᱹᱵᱤᱡ ᱛᱮ ᱢᱮᱱᱟᱜ ᱜᱮᱭᱟ ᱟᱹᱛᱩ ᱫᱤᱥᱚᱢ ᱨᱮ᱾ ᱱᱤᱛ ᱦᱚᱸ ᱪᱟᱹᱞᱩ ᱟᱠᱟᱱ ᱜᱮᱭᱟ᱾ ᱢᱤᱫᱴᱤᱡ ᱢᱟᱱᱮ ᱚᱱᱠᱟᱱ ᱢᱟᱱᱮ ᱩᱱᱫᱤᱱ ᱞᱮᱠᱟ ᱫᱚ ᱵᱟᱹᱱᱩᱜ ᱵᱚᱱᱟ ᱱᱟᱦᱟᱜ᱾ ᱦᱳᱭ, ᱠᱤᱱᱛᱩ ᱟᱵᱚ ᱚᱱᱟ ᱩᱭᱦᱟᱹᱨ ᱵᱚᱱ ᱵᱚᱫᱚᱞ ᱠᱮᱫ ᱠᱷᱟᱱ ᱟᱹᱰᱤ ᱰᱷᱮᱨ ᱵᱚᱱ ᱤᱭᱟᱹ ᱫᱟᱲᱮᱭᱟᱜᱼᱟ, ᱩᱱᱱᱚᱛᱤ ᱫᱟᱲᱮᱭᱟᱜ ᱜᱮᱭᱟ ᱱᱟᱦᱟᱜ᱾ ᱪᱮᱫᱟᱜ ᱡᱮ ᱟᱵᱚᱣᱟᱜ ᱢᱚᱱᱮ ᱨᱮ ᱚᱱᱟ ᱩᱭᱦᱟᱹᱨ ᱜᱮ ᱟᱹᱰᱤ ᱦᱚᱲᱟᱜ ᱛᱟᱦᱮᱱ ᱜᱮᱭᱟ᱾ ᱟᱹᱛᱩ ᱫᱤᱥᱚᱢ ᱦᱚᱲ ᱠᱚ ᱡᱟᱦᱟᱸ ᱠᱷᱚᱱᱟᱜ ᱱᱤᱛᱚᱜ ᱢᱟᱱᱮ ᱢᱩᱨᱩᱠ ᱫᱷᱟᱨᱟ ᱜᱮ ᱚᱱᱠᱟ ᱢᱮᱱᱟᱜ ᱵᱚᱱ ᱜᱮᱭᱟ᱾ ᱩᱱᱠᱩ ᱠᱚ ᱩᱭᱦᱟᱹᱨ ᱚᱱᱠᱟ ᱛᱟᱦᱮᱱᱟ ᱡᱮ ᱵᱟᱝᱜᱮ ᱟᱞᱮᱭᱟᱜ ᱚᱲᱟᱜ ᱨᱮᱠᱷᱟᱱ ᱱᱚᱝᱠᱟ, ᱟᱠᱚ ᱚᱲᱟᱜ ᱨᱮᱠᱷᱟᱱ, ᱢᱟᱱᱮ ᱟᱠᱚᱣᱟᱜ ᱦᱤᱥᱟᱹ ᱵᱚᱞᱚᱱ ᱠᱟᱱᱟ᱾ ᱟᱞᱮ ᱪᱮᱫᱟᱜ ᱩᱱᱠᱩ ᱵᱟᱠᱚ ᱤᱭᱟᱹ ᱫᱟᱲᱮᱭᱟᱜ ᱠᱟᱱᱟ? ᱟᱠᱚ ᱫᱚ ᱵᱟᱠᱚ ᱩᱭᱦᱟᱹᱨᱟ ᱡᱮ ᱵᱟᱝ ᱱᱩᱭ ᱦᱚᱲ ᱛᱤᱱᱟᱹᱜ ᱮ ᱪᱷᱩᱴᱟᱹᱣ ᱞᱮᱱᱟ, ᱛᱤᱱᱟᱹᱜ ᱠᱩᱨᱩᱢᱩᱴᱩ ᱪᱷᱩᱴᱟᱹᱣ ᱠᱟᱛᱮ ᱱᱚᱣᱟ ᱡᱟᱭᱜᱟ ᱨᱮ ᱥᱮᱴᱮᱨ ᱟᱠᱟᱱᱟᱭ᱾ ᱚᱱᱟ ᱡᱤᱱᱤᱥ ᱛᱮᱫ ᱵᱟᱠᱚ ᱩᱭᱦᱟᱹᱨ ᱥᱮᱴᱮᱨ ᱫᱟᱲᱮᱭᱟᱜ ᱠᱟᱱᱟ᱾ ᱟᱠᱚᱣᱟᱜ ᱫᱚ ᱠᱷᱟᱹᱞᱤ ᱦᱤᱥᱟᱹ᱾ ᱦᱤᱥᱟᱹ᱾ ᱵᱟᱝ, ᱟᱠᱚᱨᱮᱱ ᱜᱤᱫᱽᱨᱟᱹ ᱠᱚᱦᱚᱸ ᱠᱚ ᱛᱟᱦᱮᱸ ᱠᱚᱜ ᱠᱟᱱ ᱜᱮᱭᱟ᱾ ᱟᱠᱚᱨᱮᱱ ᱜᱤᱫᱽᱨᱟᱹ ᱠᱚ ᱴᱷᱤᱠ ᱜᱮᱭᱟ᱾ ᱡᱟᱦᱟᱸᱭ ᱱᱟᱜ ᱢᱟᱱᱮ ᱢᱤᱫᱴᱤᱡ ᱦᱚᱲᱮ ᱠᱷᱟᱨᱟᱯᱮ ᱠᱟᱱᱟ, ᱡᱟᱦᱟᱸᱭ ᱢᱟᱱᱮ ᱛᱤᱸᱜᱩᱱ ᱠᱟᱱᱟᱭ, ᱢᱟᱱᱮ ᱵᱮᱥ ᱦᱚᱨᱮ ᱢᱟᱱᱮ ᱪᱟᱞᱟᱜ ᱠᱟᱱᱟᱭ, ᱩᱱᱤ ᱦᱚᱸ ᱱᱟᱜ ᱠᱚ ᱢᱟᱱᱮ ᱚᱨᱮ ᱠᱟᱱᱟ ᱠᱚ, ᱚᱱᱛᱮ ᱫᱚ ᱟᱞᱚᱢ ᱪᱟᱞᱟᱜᱼᱟ, ᱚᱨᱮ ᱠᱟᱱᱟ ᱠᱚ᱾ ᱠᱤᱱᱛᱩ ᱟᱠᱚᱨᱮᱱ ᱜᱤᱫᱽᱨᱟᱹ ᱯᱤᱫᱽᱨᱟᱹ ᱦᱚᱸᱠᱚ ᱯᱟᱲᱦᱟᱣᱟᱜ ᱠᱟᱱ ᱜᱮᱭᱟ᱾ ᱯᱟᱲᱦᱟᱜ ᱠᱟᱱ ᱜᱮᱭᱟ ᱠᱚ᱾ ᱚᱞ ᱯᱟᱲᱦᱟᱜ ᱠᱟᱱ ᱜᱮᱭᱟ ᱠᱚ᱾ ᱠᱤᱱᱛᱩ ᱟᱪᱪᱷᱟ, ᱩᱱᱠᱩᱣᱟᱜ ᱢᱟ ᱟᱯᱮ ᱱᱚᱛᱮᱱᱟᱜ ᱠᱟᱛᱷᱟ ᱢᱟ ᱵᱟᱹᱧ ᱢᱮᱱ ᱟᱠᱟᱫ, ᱢᱮᱱᱠᱷᱟᱱ ᱟᱞᱮ ᱦᱟᱱᱛᱮ ᱡᱷᱟᱲᱠᱷᱚᱸᱰ ᱥᱮᱫ ᱫᱚ ᱱᱤᱛᱚᱜ ᱦᱚᱸᱠᱚ ᱢᱮᱱ ᱜᱮᱭᱟ, ᱢᱤᱫᱴᱤᱡ ᱡᱟᱭᱜᱟ ᱚᱱᱠᱟ ᱛᱟᱦᱮᱱᱟ, ᱢᱟᱱᱮ ᱟᱹᱛᱩ ᱨᱮᱱᱟᱜ ᱜᱮ ᱢᱤᱫᱴᱤᱡ ᱵᱟᱲᱜᱮ ᱟᱨ ᱵᱟᱠᱷᱟᱱ ᱢᱤᱫᱴᱤᱡ ᱢᱟᱡᱽᱲᱟ ᱟᱨ ᱵᱟᱠᱷᱟᱱ ᱢᱤᱫᱴᱤᱡ ᱜᱟᱰᱟ, ᱚᱱᱠᱟᱱ ᱚᱱᱠᱟᱱ ᱡᱟᱭᱜᱟ ᱛᱟᱦᱮᱱᱟ, ᱢᱮᱱᱟᱠᱚ ᱚᱸᱰᱮ ᱫᱚ ᱵᱚᱸᱜᱟᱭ ᱧᱟᱢ ᱫᱷᱟᱨᱟᱜ ᱜᱮᱭᱟ ᱥᱤᱛᱩᱝ ᱵᱮᱲᱟ ᱟᱨ ᱵᱟᱝ ᱧᱤᱫᱟᱹ ᱵᱮᱲᱟ ᱚᱸᱰᱮ ᱫᱚ ᱵᱚᱸᱜᱟ ᱵᱟᱭ ᱥᱟᱦᱟᱣᱟ ᱠᱚ ᱢᱮᱱᱟ᱾ ᱚᱱᱠᱟᱱᱟᱜ ᱡᱟᱭᱜᱟ ᱱᱚᱛᱮ ᱠᱚᱨᱮ ᱢᱮᱱᱟᱜᱼᱟ ᱟᱯᱮ ᱠᱚᱨᱮ? ᱪᱮᱫ ᱟᱸᱡᱚᱢ ᱵᱟᱲᱟ ᱟᱠᱟᱫ ᱯᱮ? ᱢᱮᱱᱟᱜ ᱜᱮᱭᱟ᱾ ᱢᱮᱱᱟᱜ ᱜᱮᱭᱟ? ᱚᱱᱮ ᱚᱱᱟ ᱠᱟᱛᱷᱟ ᱛᱮ ᱪᱮᱫ ᱢᱮᱱᱟᱜᱼᱟ ᱥᱮ ᱯᱟᱪᱮ ᱟᱞᱮ ᱥᱮᱫ ᱩᱱᱠᱩ ᱠᱚ ᱢᱮᱱᱟ ᱚᱱᱟ ᱡᱟᱭᱜᱟ ᱫᱚ ᱱᱚᱣᱟ ᱵᱤᱨ ᱠᱚᱨᱮ ᱦᱚᱸ ᱢᱮᱱᱟᱜ ᱠᱚᱜᱮᱭᱟ᱾ ᱟᱪᱪᱷᱟ, ᱱᱚᱣᱟ ᱵᱤᱨ ᱠᱚᱨᱮ? ᱱᱚᱛᱮ ᱨᱮᱫᱚ ᱵᱟᱝᱟ, ᱦᱟᱱᱛᱮ ᱧᱚᱜ ᱨᱮ᱾ ᱦᱳᱭ, ᱢᱮᱱᱟ ᱠᱚ ᱚᱱᱟ ᱡᱟᱭᱜᱟ ᱨᱮᱫᱚ ᱥᱟᱦᱟ ᱵᱟᱭ ᱥᱟᱦᱟᱣᱟ ᱵᱚᱸᱜᱟ, ᱢᱟᱱᱮ ᱢᱮᱨᱚᱢ ᱦᱚᱸ ᱵᱟᱢ ᱤᱫᱤ ᱫᱟᱲᱮᱭᱟᱜᱼᱟ ᱪᱮ ᱰᱟᱝᱨᱤ ᱦᱚᱸ ᱵᱟᱢ ᱤᱫᱤ ᱫᱟᱲᱮᱭᱟᱜᱼᱟ, ᱚᱸᱰᱮ ᱫᱚ ᱵᱟᱠᱚ ᱵᱚᱞᱚ ᱫᱟᱲᱮᱭᱟᱜᱼᱟ, ᱚᱱᱠᱟ ᱠᱚ ᱢᱮᱱᱟ᱾ ᱛᱚ ᱚᱱᱮ ᱚᱱᱟ ᱡᱤᱱᱤᱥ ᱛᱮᱫ ᱜᱮ ᱟᱹᱞᱤᱧ ᱞᱤᱧ ᱢᱮᱱᱟ, ᱯᱟᱞᱮᱫ ᱚᱱᱟ ᱚᱱᱠᱟᱱ ᱪᱮᱫ ᱡᱟᱭᱜᱟ ᱠᱟᱱᱟ ᱡᱟᱦᱟᱸ ᱨᱮ ᱪᱮ ᱢᱤᱫᱴᱤᱡ ᱦᱚᱲ ᱵᱟᱭ ᱥᱟᱦᱟᱣᱮ ᱠᱟᱱᱟ ᱥᱮᱱᱚᱜ, ᱵᱚᱸᱜᱟ ᱵᱩᱨᱩ ᱚᱸᱰᱮ ᱛᱟᱦᱮᱱ ᱠᱟᱱᱟ ᱠᱚ ᱱᱤᱛᱚᱜ ᱫᱷᱟᱹᱵᱤᱡ ᱛᱮ᱾ ᱵᱟᱝ, ᱢᱤᱫᱴᱮᱱ ᱚᱱᱟ ᱰᱮᱞᱤᱵᱷᱟᱨᱤ ᱮᱢᱟᱱ ᱠᱚ ᱡᱩᱫᱤ ᱠᱚ ᱚᱱᱟ ᱠᱚᱨᱮ ᱠᱚ ᱯᱟᱹᱪᱷᱟᱹ ᱵᱟᱝ ᱠᱚ ᱵᱟᱠᱚ ᱛᱟᱦᱮᱱᱟ᱾ ᱩᱱᱠᱩ ᱫᱚ ᱢᱟᱱᱮ ᱠᱚ ᱜᱩᱡᱩᱜ ᱜᱮᱭᱟ᱾ ᱚᱸᱰᱮ ᱜᱩᱡᱩᱜ ᱜᱮᱭᱟ ᱠᱚ᱾ ᱥᱮᱴᱮᱨ ᱟᱠᱟᱱᱟ ᱢᱮᱱᱠᱷᱟᱱ ᱜᱩᱡᱩᱜ ᱜᱮᱭᱟ᱾ ᱢᱟᱱᱮ ᱚᱱᱠᱟᱱ ᱵᱚᱸᱜᱟ ᱴᱷᱮᱱᱮ ᱯᱟᱲᱟᱣ ᱟᱠᱟᱱ ᱠᱷᱟᱱ᱾ ᱦᱳᱭ, ᱩᱱᱤ ᱡᱩᱫᱤ ᱰᱮᱞᱤᱵᱷᱟᱨᱤ ᱡᱩᱫᱤ ᱚᱱᱟ ᱛᱷᱟᱱ ᱥᱩᱨ ᱨᱮ ᱛᱟᱦᱮᱱᱟ, ᱦᱳᱭ᱾ ᱢᱟᱱᱮ ᱩᱱᱤ ᱫᱚ ᱜᱚᱡ ᱦᱚᱪᱚᱭ ᱜᱮᱭᱟ᱾ ᱟᱨ ᱡᱩᱫᱤ ᱵᱟᱰᱟᱭ ᱜᱚᱫ ᱠᱮᱜᱼᱟ ᱠᱚ ᱠᱷᱟᱱ ᱫᱚ ᱚᱠᱚᱭ ᱱᱟᱦᱟᱜ ᱚᱱᱟ ᱛᱷᱟᱱ ᱨᱮ ᱵᱚᱸᱜᱟᱭᱟ, ᱦᱳᱭ᱾ ᱩᱱᱤ ᱠᱚ ᱞᱟᱹᱭᱟᱭ ᱠᱷᱟᱱ ᱫᱚ ᱟᱫᱚ ᱨᱚᱲ ᱨᱩᱣᱟᱹᱲᱟ, ᱢᱮᱱ ᱩᱱᱤ ᱫᱚ ᱵᱟᱧᱪᱟᱣ ᱠᱟᱛᱮ ᱫᱚᱦᱚᱭᱟ᱾ ᱚᱦᱚ, ᱚᱱᱠᱟ? ᱯᱩᱨᱟᱹᱯᱩᱨᱤ᱾ ᱟᱨ ᱢᱮᱱᱟ ᱠᱚ ᱩᱢᱩᱞ ᱦᱚᱸ, ᱩᱢᱩᱞ ᱠᱚᱣᱟ ᱠᱚ ᱵᱚᱸᱜᱟ ᱠᱚ ᱵᱚᱞᱮ᱾ ᱦᱮᱸ᱾ ᱚᱱᱟ ᱦᱮᱱᱟᱜ ᱜᱮᱭᱟ? ᱚᱱᱟ ᱢᱟ ᱢᱮᱱᱟᱜ ᱜᱮᱭᱟ ᱠᱚ, ᱩᱢᱩᱞ ᱠᱚᱜᱮ ᱵᱚᱸᱜᱟ ᱦᱚᱸ᱾ ᱦᱮᱸ᱾ ᱚᱱᱮ ᱚᱱᱟ ᱠᱟᱛᱷᱟ ᱜᱮ ᱟᱞᱮ ᱚᱱᱛᱮ ᱦᱚᱸ ᱚᱱᱟ ᱱᱤᱛᱚᱜ ᱫᱷᱟᱹᱵᱤᱡ ᱛᱮ ᱪᱟᱹᱞᱩ ᱟᱠᱟᱱᱟ᱾ ᱛᱚ ᱚᱱᱟ ᱠᱟᱛᱷᱟ ᱠᱚ ᱟᱞᱮ ᱩᱱᱟᱹᱜ ᱵᱟᱞᱮ ᱵᱟᱲᱟᱭᱟ᱾ ᱛᱚ ᱟᱹᱵᱤᱱ ᱴᱷᱮᱱ ᱠᱷᱚᱱ ᱟᱸᱡᱚᱢ ᱥᱟᱱᱟ ᱠᱮᱫ ᱞᱮᱭᱟ, ᱟᱹᱵᱤᱱ ᱦᱚᱸᱵᱤᱱ ᱵᱟᱲᱟᱭ ᱠᱟᱜ ᱜᱮᱭᱟ ᱱᱟᱥᱮ ᱪᱷᱚᱲᱮ ᱨᱮᱦᱚᱸ᱾ ᱟᱹᱰᱤ ᱰᱷᱮᱨ ᱠᱟᱛᱷᱟ ᱮᱱᱠᱷᱟᱱ ᱵᱟᱲᱟᱭ ᱧᱟᱢᱚᱜ ᱠᱟᱱᱟ᱾ ᱟᱨ ᱱᱚᱣᱟ ᱠᱟᱛᱷᱟ ᱠᱚ ᱡᱚᱛᱚ ᱦᱚᱲ ᱯᱟᱹᱛᱭᱟᱹᱣ ᱵᱟᱠᱚ ᱯᱟᱹᱛᱭᱟᱹᱣ ᱫᱟᱲᱮᱭᱟᱜᱼᱟ᱾ ᱡᱟᱦᱟᱸᱭ ᱠᱚ ᱱᱚᱣᱟ ᱠᱚ ᱛᱟᱦᱮᱸ ᱠᱟᱱᱟ ᱠᱚ ᱟᱹᱛᱩ ᱫᱤᱥᱚᱢ ᱠᱚᱨᱮ ᱜᱮ, ᱩᱱᱠᱩ ᱫᱚᱠᱚ ᱱᱚᱣᱟ ᱫᱚᱠᱚ ᱴᱷᱤᱠᱟᱹ ᱧᱟᱢ ᱟᱠᱟᱫᱼᱟ ᱚᱠᱟ ᱞᱮᱠᱟ ᱵᱩᱡᱷᱟᱹᱜᱼᱟ᱾ ᱟᱨ ᱟᱵᱚ ᱟᱹᱛᱩ ᱫᱤᱥᱚᱢ ᱥᱮᱫ ᱫᱚ ᱱᱚᱛᱮ ᱫᱚ ᱵᱟᱡᱟᱨ ᱠᱟᱱᱟ, 10ᱴᱟ, 11ᱴᱟ, 12ᱴᱟ ᱧᱤᱫᱟᱹᱢ ᱫᱟᱬᱟᱱ ᱨᱮᱦᱚᱸ ᱪᱮᱫ ᱦᱚᱸ ᱵᱟᱝ᱾ ᱟᱹᱛᱩ ᱫᱤᱥᱚᱢ ᱥᱮᱫ 8ᱴᱟ ᱮᱱᱠᱷᱟᱱ ᱜᱮ ᱦᱚᱲ ᱠᱚ ᱵᱚᱞᱚ ᱵᱟᱭ᱾ ᱪᱟᱢᱟᱞ ᱪᱩᱢᱩᱞ ᱵᱚᱞᱚ ᱵᱟᱭ, ᱯᱩᱨᱟᱹ ᱪᱩᱢᱩᱞ ᱵᱩᱡᱷᱟᱹᱜᱼᱟ᱾ ᱦᱮᱸ᱾ ᱟᱵᱚ ᱥᱮᱫ ᱱᱚᱛᱮ ᱡᱟᱦᱟᱸ ᱞᱮᱠᱟ ᱱᱚᱣᱟ ᱠᱚ ᱴᱟᱣᱩᱱ ᱫᱟᱬᱟᱱ ᱠᱷᱟᱱ ᱧᱤᱫᱟᱹ 12ᱴᱟ ᱜᱚᱴᱮ ᱪᱮᱫ ᱦᱚᱸ ᱵᱟᱝ ᱠᱟᱱᱟ᱾ ᱫᱤᱱ ᱥᱟᱨᱟ ᱜᱮ᱾ ᱦᱮᱸ, ᱪᱮᱫ ᱦᱚᱸ ᱵᱟᱝ ᱠᱟᱱᱟ᱾ ᱠᱤᱱᱛᱩ ᱦᱟᱱᱛᱮ ᱠᱷᱟᱱ ᱫᱚ ᱢᱟᱱᱮ ᱮᱠᱞᱟ ᱵᱟᱭᱤᱠ ᱛᱮ ᱦᱤᱡᱩᱜ ᱦᱚᱸᱢ ᱵᱚᱛᱚᱨᱚᱜᱼᱟ᱾ ᱢᱟᱱᱮ ᱯᱟᱪᱮᱫ ᱠᱚ ᱮᱥᱮᱫ ᱤᱧᱟ᱾ ᱟᱨ ᱚᱱᱠᱟ ᱜᱮ ᱠᱟᱛᱷᱟ ᱠᱚᱵᱚᱱ ᱟᱸᱡᱚᱢ ᱵᱟᱲᱟᱭᱟ ᱥᱮ, ᱢᱟᱱᱮ ᱦᱟᱸᱰᱮ ᱠᱚ ᱮᱥᱮᱫ ᱠᱮᱫᱮᱭᱟ, ᱦᱟᱹᱱᱤ ᱯᱷᱟᱞᱱᱟ ᱦᱚᱯᱚᱱ ᱠᱚ ᱮᱥᱮᱫ ᱞᱟᱫ ᱫᱮᱭᱟ, ᱪᱮᱠᱟ ᱞᱟᱫ ᱫᱮᱭᱟ᱾ ᱢᱟᱱᱮ ᱟᱵᱚᱣᱟᱜ ᱚᱱᱟ ᱢᱚᱱᱮᱨᱮ ᱵᱚᱛᱚᱨ ᱛᱟᱦᱮᱱ ᱜᱮᱭᱟ, ᱯᱟᱪᱮᱫ ᱤᱧ ᱠᱚ ᱚᱸᱰᱮ ᱠᱚ ᱮᱥᱮᱫ ᱤᱧᱟ᱾ ᱟᱹᱛᱩ ᱫᱤᱥᱚᱢ ᱨᱮ ᱠᱟᱹᱴᱤᱡ ᱚᱱᱮ ᱚᱱᱟ ᱛᱟᱦᱮᱱ ᱠᱟᱱᱟ ᱛᱟᱵᱚᱱᱟ ᱟᱫᱚ᱾ ᱱᱩᱠᱩ ᱠᱮᱢᱨᱟ ᱠᱟᱛᱮᱱ ᱦᱚᱸᱠᱚ ᱧᱮᱞ ᱟᱠᱟᱫ ᱠᱚᱜᱮᱭᱟ, ᱢᱟᱱᱮ ᱢᱤᱫᱴᱟᱝ ᱠᱩᱲᱤ ᱦᱚᱯᱚᱱᱤᱡ ᱞᱮᱠᱟᱜᱮ ᱯᱩᱸᱰᱟᱜ ᱥᱟᱹᱲᱤ ᱛᱮ ᱵᱟᱸᱫᱮ ᱠᱚᱜᱼᱟᱭ, ᱮᱠᱫᱚᱢ ᱢᱟᱲᱟᱝ ᱢᱟᱲᱟᱝ ᱛᱮ ᱪᱟᱞᱟᱜᱼᱟ, ᱵᱟᱭᱤᱠ ᱢᱟᱨᱥᱟᱞ ᱛᱮᱠᱚ ᱠᱚᱭᱚᱜ ᱛᱟᱭᱟ᱾ ᱩᱱᱤ, ᱚᱱᱟ ᱫᱚ ᱵᱤᱨ ᱱᱚᱝᱠᱟᱱ ᱡᱟᱭᱜᱟ ᱧᱚᱜ, ᱱᱚᱜᱼᱚ ᱱᱚᱝᱠᱟ ᱠᱚᱨᱮ᱾ ᱦᱟᱱᱮ ᱟᱫᱚ ᱮᱴᱟᱜ ᱥᱮᱱᱟ ᱫᱚᱭ ᱟᱪᱪᱷᱟ, ᱦᱳᱭ, ᱦᱳᱭ, ᱢᱟᱱᱮ ᱚᱱᱠᱟ ᱟᱲᱟᱜ ᱵᱟᱲᱟ ᱟᱠᱟᱫ ᱠᱚᱣᱟ ᱞᱤᱧ, ᱧᱮᱞ ᱵᱟᱲᱟ ᱟᱠᱟᱫ ᱜᱮᱭᱟ᱾ ᱟᱲᱟᱜ ᱫᱚᱠᱚ ᱟᱲᱟᱜ ᱠᱟᱜ ᱜᱮᱭᱟ, ᱤᱧ ᱦᱚᱸ ᱢᱤᱫ ᱴᱷᱮᱱ ᱜᱤᱧ ᱧᱮᱞ ᱞᱮᱫ᱾ ᱦᱳᱭ᱾ ᱚᱱᱮ ᱚᱱᱟ ᱠᱟᱛᱷᱟ ᱠᱚᱜᱮ᱾ ᱟᱹᱵᱤᱱᱟᱜ ᱚᱲᱟᱜ ᱫᱚ ᱮᱱᱠᱷᱟᱱ ᱱᱚᱣᱟ ᱟᱹᱛᱩ ᱨᱮ? ᱱᱚᱜᱼᱚᱭ ᱱᱚᱰᱮ ᱜᱮ᱾ ᱵᱷᱤᱛᱤᱨ ᱨᱮ ᱦᱮᱱᱟᱜ ᱟᱹᱛᱩ? ᱦᱳᱭ᱾ ᱢᱟᱨᱟᱝ ᱜᱮᱭᱟ ᱟᱹᱛᱩ ᱫᱚ? ᱟᱞᱮ ᱦᱚᱨ ᱫᱚ ᱚᱠᱟ ᱥᱮᱫ ᱫᱚ ᱢᱮᱱᱟᱜᱼᱟ? ᱱᱚᱜᱼᱚ ᱱᱚᱣᱟᱛᱮ ᱪᱟᱞᱟᱣ ᱞᱮᱱᱠᱷᱟᱱ ᱦᱚᱸ ᱚᱱᱟ ᱨᱮᱞ ᱞᱟᱭᱤᱱ ᱯᱟᱨᱚᱢ ᱠᱟᱛᱮ ᱤᱱᱟᱹ ᱯᱟᱥᱴᱟ᱾ ᱟᱪᱪᱷᱟ, ᱟᱪᱪᱷᱟ᱾ ᱨᱮᱞ ᱞᱟᱭᱤᱱ ᱯᱟᱨᱚᱢ ᱚᱱᱟ ᱯᱟᱥᱴᱟ᱾ ᱟᱹᱛᱩ ᱫᱚ ᱢᱟᱨᱟᱝ ᱜᱮᱭᱟ? ᱟᱹᱰᱤ ᱢᱟᱨᱟᱝ᱾ ᱪᱮᱫ ᱟᱹᱛᱩ ᱨᱮᱱᱟᱜ ᱠᱚ ᱧᱩᱛᱩᱢ ᱠᱟᱱᱟ ᱚᱱᱟ ᱫᱚ? ᱨᱚᱝᱜᱟᱢᱟᱹᱴᱤ᱾ ᱚ, ᱨᱚᱝᱜᱟᱢᱟᱹᱴᱤᱭᱟ᱾